ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱮᱦᱮᱧ ᱫᱚ ᱥᱚᱱᱰᱮ ᱛᱟᱞᱟ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱟᱠᱟᱱᱟ᱾ ᱦᱳᱭ᱾ ᱚᱠᱛᱚ ᱵᱟᱵᱚᱱ ᱵᱤᱞᱚᱢᱟ, ᱫᱮᱞᱟ ᱵᱚᱱ ᱮᱛᱚᱦᱚᱵ ᱞᱮᱜᱮ᱾ ᱦᱳᱭ᱾ ᱛᱚ ᱯᱩᱭᱞᱩ ᱠᱚᱢᱮᱱᱴ ᱥᱮᱱ ᱵᱚᱱ ᱥᱮᱱᱚᱜᱼᱟ᱾ ᱪᱮᱫ ᱠᱚᱢᱮᱱᱴ ᱥᱮᱴᱮᱨ ᱟᱠᱟᱱᱟ? ᱩᱢᱮᱥ ᱢᱟᱹᱡᱷᱤ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ᱾ ᱦᱳᱭ᱾ ᱵᱷᱮᱨᱤ ᱵᱷᱮᱨᱤ ᱜᱩᱰ ᱤᱵᱷᱤᱱᱤᱝ ᱵᱟᱦᱟᱫᱩᱨ ᱫᱟᱫᱟ ᱟᱨ ᱦᱤᱞᱤ, ᱟᱹᱰᱤ ᱱᱟᱯᱟᱭ ᱥᱚᱱᱰᱮ ᱛᱮᱞᱟ᱾ ᱟᱹᱰᱤ ᱱᱟᱯᱟᱭ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱦᱳᱭ᱾ ᱨᱟᱢ ᱯᱨᱚᱥᱟᱫᱽ ᱥᱚᱨᱮᱱ ᱱᱚᱰᱮ ᱵᱷᱮᱨᱤ ᱱᱟᱭᱤᱥ ᱥᱚᱱᱰᱮ ᱛᱮᱞᱟ ᱫᱟᱫᱟ ᱟᱨ ᱦᱤᱞᱤ, ᱜᱩᱰ ᱢᱚᱨᱱᱤᱝ, ᱜᱩᱰ ᱢᱚᱨᱱᱤᱝ, ᱥᱟᱹᱜᱩᱱ ᱥᱮᱛᱟᱜ ᱠᱤᱱ ᱞᱟᱹᱭ ᱥᱚᱫᱚᱨ ᱠᱟᱜᱼᱟ᱾ ᱜᱩᱰ ᱢᱚᱨᱱᱤᱝ᱾ ᱢᱟᱨᱰᱤ ᱜᱩᱥᱴᱤ ᱚᱯᱷᱤᱥᱤᱭᱟᱞ, ᱫᱟᱫᱟ, ᱥᱟᱶᱛᱟ ᱨᱮ ᱨᱩᱣᱟᱹᱜ ᱦᱟᱹᱥᱩ ᱨᱮ ᱵᱚᱸᱜᱟ ᱵᱩᱨᱩ ᱛᱤᱱᱟᱹᱜ ᱥᱟᱹᱨᱤᱭᱟ? ᱛᱮᱞᱟ ᱮᱢ ᱵᱤᱱ᱾ ᱟᱪᱪᱷᱟ, ᱥᱟᱶᱛᱟ ᱨᱮ ᱨᱩᱣᱟᱹᱜ ᱦᱟᱹᱥᱩ ᱨᱮ ᱵᱚᱸᱜᱟ ᱵᱩᱨᱩ ᱛᱤᱱᱟᱹᱜ ᱥᱟᱹᱨᱤᱭᱟ? ᱱᱚᱣᱟ ᱫᱚ ᱵᱟᱨ ᱨᱚᱠᱚᱢ ᱛᱮᱞᱤᱧ ᱞᱟᱹᱭᱟ᱾ ᱚᱠᱚᱭ ᱦᱟᱸᱜ ᱯᱮ ᱵᱩᱡᱷᱟᱹᱣ ᱫᱟᱲᱮᱭᱟᱜ ᱠᱷᱟᱱ ᱵᱮᱥ ᱠᱟᱛᱷᱟ, ᱵᱟᱯᱮ ᱵᱩᱡᱷᱟᱹᱣᱮᱫ ᱠᱷᱟᱱ ᱫᱚ ᱦᱟᱸᱜ ᱵᱟᱹᱞᱤᱧ ᱵᱩᱡᱷᱟᱹᱣ ᱦᱚᱪᱚ ᱫᱟᱲᱮᱭᱟᱯᱮ ᱛᱟᱵᱚᱱᱟ᱾ ᱛᱚ ᱥᱟᱶᱛᱟ ᱨᱮ ᱨᱩᱣᱟᱹᱜ ᱦᱟᱹᱥᱩ ᱵᱚᱸᱜᱟ ᱵᱩᱨᱩ ᱠᱷᱟᱹᱛᱤᱨ ᱦᱩᱭᱩᱜ ᱠᱟᱱᱟ, ᱟᱨ ᱵᱟᱝ ᱡᱟᱦᱟᱱᱟᱜ ᱮᱴᱠᱮᱴᱚᱬᱮ ᱦᱩᱭᱱᱟ, ᱵᱟᱹᱭᱨᱤ ᱠᱷᱟᱹᱛᱤᱨ ᱦᱩᱭᱩᱜ ᱠᱟᱱᱟ, ᱱᱚᱣᱟ ᱫᱚ ᱡᱟᱦᱟᱸᱭ ᱠᱚ ᱡᱩᱫᱤ ᱟᱹᱛᱩ ᱫᱤᱥᱚᱢ ᱨᱮᱵᱚᱱ ᱛᱟᱦᱮᱱ ᱠᱟᱱᱟ ᱟᱨ ᱵᱟᱝ ᱵᱚᱱ ᱚᱞ ᱯᱟᱲᱦᱟᱣ ᱟᱠᱟᱱᱟ, ᱦᱳᱭ᱾ ᱵᱟᱝ ᱵᱚᱱ ᱚᱞ ᱯᱟᱲᱦᱟᱣ ᱟᱠᱟᱱᱟ, ᱩᱱᱠᱩ ᱫᱚ 100% ᱥᱟᱹᱨᱤ᱾ ᱢᱟᱱᱮ ᱩᱱᱠᱩ ᱦᱚᱲᱟᱜ ᱩᱭᱦᱟᱹᱨ ᱫᱚ ᱥᱟᱹᱨᱤᱜᱮ, ᱯᱩᱨᱟᱹ ᱥᱟᱹᱨᱤᱜᱮ ᱱᱚᱣᱟ ᱫᱚ ᱚᱱᱟ ᱤᱫᱤ ᱠᱟᱛᱮᱫ ᱦᱩᱭᱩᱜ ᱠᱟᱱᱟ᱾ ᱩᱱᱠᱩᱣᱟᱜ ᱩᱭᱦᱟᱹᱨᱤᱧ ᱞᱟᱹᱭ ᱠᱮᱜᱼᱟ᱾ ᱟᱨ ᱡᱟᱦᱟᱸᱭ ᱠᱚ ᱚᱞ ᱯᱟᱲᱦᱟᱣ ᱠᱟᱛᱮᱫ ᱵᱟᱡᱟᱨ ᱥᱮᱱ ᱠᱚ ᱪᱟᱞᱟᱣ ᱟᱠᱟᱱᱟ, ᱚᱱᱛᱮ ᱨᱮᱠᱚ ᱚᱲᱟᱜ ᱫᱩᱣᱟᱹᱨ ᱠᱟᱣᱱᱟ, ᱚᱱᱛᱮ ᱨᱮᱠᱚ ᱛᱟᱦᱮᱱ ᱠᱟᱱᱟ, ᱟᱨ ᱵᱟᱝ ᱚᱞ ᱯᱟᱲᱦᱟᱣ ᱟᱠᱟᱱᱟ ᱠᱚ, ᱥᱟᱭᱮᱱᱥ ᱪᱮᱛᱟᱱ ᱨᱮᱠᱚ ᱯᱟᱹᱛᱭᱟᱹᱜ ᱠᱟᱱᱟ, ᱛᱚ ᱩᱱᱠᱩ ᱫᱚ ᱱᱚᱣᱟ ᱪᱮᱛᱟᱱ ᱨᱮᱫᱚ ᱢᱟᱱᱮ ᱩᱱᱟᱹᱜ ᱫᱚ ᱵᱟᱠᱚ ᱯᱟᱹᱛᱭᱟᱹᱜᱼᱟ᱾ ᱦᱳᱭ᱾ ᱯᱟᱹᱛᱭᱟᱹᱜ, ᱟᱫᱚ ᱦᱚᱲ ᱠᱚᱠᱚ ᱞᱟᱹᱭᱟᱠᱚ ᱠᱷᱟᱱ, ᱚᱲᱟᱜ ᱦᱚᱲ ᱠᱚᱠᱚ ᱞᱟᱹᱭᱟᱠᱚ ᱠᱷᱟᱱ ᱛᱟᱭᱚᱢ ᱵᱤᱫᱟᱹᱞ ᱱᱟᱥᱮᱱᱟᱜ ᱠᱚ ᱯᱟᱹᱛᱭᱟᱹᱜᱼᱟ, ᱢᱮᱱᱠᱷᱟᱱ ᱩᱱᱟᱹᱜ ᱫᱚ ᱵᱟᱠᱚ ᱯᱟᱹᱛᱭᱟᱹᱜᱼᱟ᱾ ᱢᱤᱫᱴᱟᱝ ᱰᱚᱠᱴᱚᱨ ᱜᱮ ᱢᱤᱫᱴᱟᱝ ᱥᱟᱱᱛᱟᱲ ᱦᱚᱲᱮ ᱪᱟᱹᱠᱨᱤ ᱠᱟᱜᱼᱟᱭ᱾ ᱦᱳᱭ᱾ ᱢᱤᱫᱴᱟᱝ ᱰᱚᱠᱴᱚᱨ, ᱟᱪᱪᱷᱟ, ᱟᱡᱤᱡ ᱦᱚᱯᱚᱱ ᱜᱮ ᱨᱩᱣᱟᱹᱜ ᱠᱟᱱᱟᱭ᱾ ᱟᱪᱪᱷᱟ, ᱩᱱᱤ ᱫᱚ ᱟᱡ ᱢᱮᱰᱤᱥᱤᱱᱮ ᱮᱢᱟᱭᱟᱭ ᱥᱮ ᱚᱡᱷᱟ ᱴᱷᱮᱱᱮ ᱪᱟᱞᱟᱜᱼᱟᱭ? ᱰᱚᱠᱴᱚᱨ ᱮ ᱮᱢᱟᱭᱟ᱾ ᱪᱮᱫᱟᱜ ᱥᱮ ᱩᱱᱤ ᱦᱚᱲ ᱟᱵᱚ ᱥᱟᱱᱛᱟᱲ ᱦᱚᱲ ᱰᱚᱠᱴᱚᱨ ᱟᱠᱟᱱᱟᱭ, ᱛᱚ ᱢᱮᱰᱤᱥᱤᱱᱮ ᱮᱢᱟᱭᱟ, ᱩᱱᱤ ᱵᱟᱲᱟᱭᱟ ᱱᱚᱣᱟ ᱠᱚᱫᱚ ᱠᱷᱟᱹᱞᱤ ᱜᱮ ᱢᱮᱰᱤᱥᱤᱱ ᱛᱮ ᱵᱮᱥᱚᱜᱼᱟᱭ, ᱟᱨᱮ ᱵᱮᱥᱚᱜ ᱜᱮᱛᱟᱭᱟ᱾ ᱟᱨ ᱡᱩᱫᱤ ᱦᱚᱸ ᱵᱟᱭ ᱵᱮᱥᱚᱜᱼᱟᱭ, ᱚᱸᱰᱮ ᱫᱚ ᱱᱟᱹᱠᱩ ᱫᱚ ᱦᱟᱸᱜ ᱵᱟᱭ ᱫᱚᱥ ᱠᱚᱣᱟᱭ, ᱪᱚ ᱱᱚᱝᱠᱟ ᱱᱚᱝᱠᱟ ᱮᱴᱠᱮᱴᱚᱬᱮ ᱦᱩᱭᱮᱱ ᱠᱷᱟᱹᱛᱤᱨ ᱩᱱᱤ ᱫᱚᱭ ᱱᱚᱝᱠᱟᱭᱮᱱᱟᱭ᱾ ᱟᱨ ᱡᱟᱦᱟᱸᱭ ᱡᱩᱫᱤ ᱟᱵᱚ ᱵᱟᱵᱚᱱ ᱰᱟᱠᱛᱚᱨ ᱟᱠᱟᱱᱟ ᱟᱨ ᱵᱟᱝ ᱟᱹᱛᱩ ᱫᱤᱥᱚᱢ ᱠᱚᱨᱮ ᱵᱚᱱ ᱛᱟᱦᱮᱱ ᱠᱟᱱᱟ, ᱚᱞ ᱯᱟᱲᱦᱟᱣ ᱛᱮᱦᱚᱸ ᱵᱚᱱ ᱠᱷᱟᱴᱚ ᱧᱚᱜ ᱜᱮᱭᱟ, ᱩᱭᱦᱟᱹᱨ ᱦᱚᱸ ᱚᱱᱠᱟ ᱜᱮ ᱠᱷᱟᱴᱚ ᱧᱚᱜ ᱜᱮ ᱛᱟᱵᱚᱱᱟ᱾ ᱦᱳᱭ᱾ ᱩᱱᱠᱩ ᱠᱚᱫᱚ ᱟᱵᱚ ᱫᱚ ᱯᱩᱭᱞᱩ ᱨᱩᱣᱟᱹ ᱥᱚᱸᱜᱮ ᱜᱮ ᱚᱡᱷᱟ ᱴᱷᱮᱱ ᱜᱮᱵᱚᱱ ᱪᱟᱞᱟᱜᱼᱟ ᱟᱨ ᱚᱱᱟ ᱜᱮᱵᱚᱱ ᱯᱟᱹᱛᱭᱟᱹᱜᱼᱟ᱾ ᱱᱚᱜᱼᱚ ᱱᱚᱝᱠᱟ ᱵᱟᱨ ᱨᱚᱠᱚᱢ ᱩᱭᱦᱟᱹᱨ ᱦᱚᱲ ᱟᱵᱚ ᱥᱟᱶᱛᱟ ᱨᱮ ᱢᱮᱱᱟᱜ ᱟᱠᱟᱫ ᱠᱚᱣᱟ᱾ ᱛᱚ ᱟᱹᱞᱤᱧᱟᱜ ᱩᱭᱦᱟᱹᱨ ᱢᱟᱞᱤᱧ ᱞᱟᱹᱭ ᱦᱩᱭ ᱠᱮᱜᱼᱟ ᱵᱷᱤᱰᱤᱭᱳ ᱠᱚᱨᱮ, ᱟᱨ ᱚᱱᱟ ᱵᱤᱥᱚᱭ ᱛᱮᱫᱚ ᱵᱟᱹᱞᱤᱧ ᱞᱟᱹᱭᱟ᱾ ᱛᱚ ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾ ᱥᱟᱨᱦᱟᱣ᱾ MS boys, Sunday ᱛᱮᱞᱟ ᱟᱹᱰᱤ ᱱᱟᱯᱟᱭ ᱦᱩᱭ ᱟᱠᱟᱱᱟ ᱫᱟᱫᱟ ᱟᱨ ᱦᱤᱞᱤ᱾ ᱟᱨ ᱫᱟᱫᱟ ᱟᱹᱞᱤᱧ ᱦᱚᱸ ᱥᱚᱨᱮᱱ ᱠᱚᱲᱟ ᱠᱟᱱ ᱜᱮᱭᱟᱞᱤᱧ᱾ God bless you family. ᱟᱪᱪᱷᱟ, God bless you family from Assam. Assam ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱛᱚ ᱟᱹᱰᱤ ᱱᱟᱯᱟᱭ᱾ ᱟᱪᱪᱷᱟ, ᱱᱤᱱᱟᱹᱜ ᱠᱟᱛᱷᱟ ᱞᱤᱧ ᱵᱟᱲᱟᱭ ᱛᱟᱦᱮᱸᱫ, ᱟᱥᱟᱢᱟᱜ ᱨᱚᱲ ᱱᱟᱥᱮᱱᱟᱜ ᱵᱟᱝ ᱵᱩᱡᱷᱟᱹᱜᱼᱟ᱾ ᱟᱥᱟᱢᱟᱜ ᱨᱚᱲ ᱵᱟᱝ ᱵᱩᱡᱷᱟᱹᱜᱼᱟ, ᱢᱮᱱᱠᱷᱟᱱ ᱱᱚᱰᱮ ᱫᱚ ᱦᱟᱸᱜ ᱯᱩᱨᱟᱹ ᱠᱞᱤᱭᱟᱨ ᱵᱩᱡᱷᱟᱹᱣᱮᱱᱟ᱾ ᱥᱟᱱᱰᱮ ᱛᱮᱞᱟ ᱟᱹᱰᱤ ᱱᱟᱯᱟᱭ ᱦᱩᱭ ᱟᱠᱟᱱᱟ ᱫᱟᱫᱟ ᱟᱨ ᱦᱤᱞᱤ᱾ ᱟᱨ ᱫᱟᱫᱟ ᱟᱹᱞᱤᱧ ᱦᱚᱸ ᱥᱚᱨᱮᱱ ᱠᱚᱲᱟ ᱠᱟᱱᱟᱞᱤᱧ᱾ God bless your family. ᱛᱚ ᱱᱚᱣᱟ ᱫᱚ ᱯᱩᱨᱟᱹ ᱠᱞᱤᱭᱟᱨ ᱜᱮ ᱚᱞ ᱟᱠᱟᱱᱟ, ᱯᱩᱨᱟᱹ ᱵᱩᱡᱷᱟᱹᱜ ᱠᱟᱱᱟ᱾ ᱟᱫᱚ ᱦᱟᱸᱜ ᱚᱠᱟ ᱠᱚ ᱠᱟᱛᱷᱟ ᱵᱟᱝ ᱵᱩᱡᱷᱟᱹᱜᱼᱟ ᱚᱱᱟ ᱫᱚ ᱦᱟᱸᱜ ᱵᱟᱹᱞᱤᱧ ᱵᱟᱲᱟᱭᱟ, ᱟᱫᱚ ᱢᱟᱲᱟᱝ ᱞᱤᱧ ᱵᱟᱲᱟᱭ ᱛᱟᱦᱮᱸᱫ, ᱱᱟᱥᱮᱱᱟᱜ ᱵᱟᱝ ᱵᱩᱡᱷᱟᱹᱜᱼᱟ᱾ ᱦᱳᱭ᱾ ᱟᱪᱪᱷᱟ, ᱟᱹᱰᱤ ᱟᱹᱰᱤ ᱥᱟᱨᱦᱟᱣ᱾ ᱨᱩᱭᱦᱟ ᱢᱟᱨᱰᱤ, ᱵᱮᱥ ᱫᱟᱫᱟ, very nice comedy video, very nice. ᱟᱪᱪᱷᱟ, ᱥᱟᱭᱤᱫ ᱠᱤᱥᱠᱩ, ᱵᱟᱦᱟᱫᱩᱨ ᱫᱟᱫᱟ, ᱟᱯᱮ ᱱᱟᱠᱷᱟ ᱡᱟᱛᱨᱟ ᱯᱟᱛᱮ ᱛᱤᱱᱟᱹᱜ ᱢᱮᱱᱟᱭᱟ ᱠᱚᱭᱟ ᱞᱟᱹᱭ ᱵᱤᱱ, ᱟᱹᱞᱤᱧ ᱳᱭᱮᱥᱴ ᱵᱮᱝᱜᱚᱞ ᱫᱚ ᱫᱤᱱᱟᱡᱽᱯᱩᱨ ᱠᱷᱚᱱ ᱞᱤᱧ ᱢᱮᱱᱫᱟ᱾ ᱟᱯᱮ ᱱᱟᱠᱷᱟ ᱡᱟᱛᱨᱟ ᱯᱟᱹᱴᱤ ᱛᱤᱱᱟᱹᱜ ᱢᱮᱱᱟᱜ ᱠᱚᱣᱟ? ᱟᱯᱮ ᱱᱟᱠᱷᱟ, ᱟᱯᱮ ᱥᱮᱫ ᱨᱮ ᱯᱟᱞᱮ ᱡᱟᱛᱨᱟ ᱯᱟᱹᱴᱤ ᱛᱤᱱᱟᱹᱜ ᱢᱮᱱᱟᱜ ᱠᱚᱣᱟ? ᱦᱳᱭ, ᱟᱞᱮ ᱥᱮᱫ ᱨᱮ, ᱦᱳᱭ᱾ ᱟᱫᱚ ᱟᱞᱮ ᱥᱮᱫ ᱨᱮᱢᱟ ᱡᱟᱛᱨᱟ ᱯᱟᱹᱴᱤ ᱢᱟ ᱡᱟᱦᱟᱸ ᱟᱹᱫᱤᱢ ᱟᱣᱟᱨ ᱡᱟᱨᱯᱟ ᱯᱮ ᱟᱸᱡᱚᱢ ᱠᱟᱜᱼᱟ, ᱱᱤᱭᱩ ᱡᱟᱨᱯᱟ ᱯᱮ ᱟᱸᱡᱚᱢ ᱠᱟᱜᱼᱟ, ᱥᱳᱱᱟᱢᱩᱱᱤ ᱚᱯᱮᱨᱟ, ᱜᱩᱯᱤ ᱠᱟᱹᱱᱟᱹᱭ ᱚᱯᱮᱨᱟ, ᱱᱚᱜᱼᱚ ᱱᱚᱝᱠᱟ ᱧᱩᱛᱩᱢᱟᱱ ᱚᱯᱮᱨᱟ ᱡᱟᱦᱟᱸ ᱛᱤᱱᱟᱹᱜ ᱜᱮ ᱦᱟᱸᱜ, ᱱᱩᱠᱩ ᱠᱚ ᱡᱷᱚᱛᱚ ᱟᱞᱮ ᱥᱮᱫ ᱨᱮᱱ ᱠᱟᱱᱟ ᱠᱚ᱾ ᱦᱳᱭ᱾ ᱟᱨ ᱱᱤᱛᱚᱜ ᱵᱟᱵᱟ ᱛᱤᱞᱠᱟᱹ ᱢᱟᱹᱡᱷᱤ ᱚᱯᱮᱨᱟ, ᱱᱩᱠᱩ ᱵᱟᱵᱟ ᱛᱤᱞᱠᱟᱹ ᱚᱯᱮᱨᱟ, ᱱᱩᱠᱩ ᱠᱚ ᱟᱞᱮ ᱥᱮᱫ ᱨᱮᱱ ᱠᱟᱱᱟ ᱠᱚ᱾ ᱟᱪᱪᱷᱟ, ᱤᱱᱟᱹ ᱛᱟᱭᱚᱢ ᱱᱚᱰᱮ ᱵᱚᱱ ᱥᱮᱴᱮᱨ ᱮᱱᱟ ᱮᱝᱜᱨᱤ ᱜᱟᱨᱞ ᱤᱱᱫᱩ ᱚᱯᱷᱤᱥᱤᱭᱟᱞ᱾ ᱮᱝᱜᱨᱤ ᱜᱟᱨᱞ, ᱱᱩᱭ ᱫᱚ ᱦᱟᱸᱜ ᱨᱟᱹᱜᱤ ᱜᱮᱭᱟᱭ᱾ ᱟᱪᱪᱷᱟ, ᱵᱤᱮᱥ ᱫᱟᱫᱟ, ᱟᱭᱳ ᱫᱚ ᱪᱮᱫᱟᱜ ᱵᱷᱤᱰᱤᱭᱳ ᱛᱮ ᱵᱟᱹᱵᱤᱱ ᱟᱹᱜᱩᱭ ᱠᱟᱱᱟ? ᱟᱭᱳ ᱦᱚᱸ ᱟᱹᱜᱩᱭ ᱵᱤᱱ, ᱧᱮᱞᱮᱭᱟᱞᱮ᱾ ᱛᱚ ᱟᱫᱚ ᱠᱟᱛᱷᱟ ᱫᱚ ᱦᱩᱭᱩᱜ ᱠᱟᱱᱟ, ᱟᱭᱳ ᱵᱟᱝ ᱟᱹᱜᱩ ᱨᱮᱱᱟᱜ ᱠᱟᱨᱚᱱ ᱫᱚ ᱦᱩᱭᱩᱜ ᱠᱟᱱᱟ, ᱟᱭᱳ ᱫᱚ ᱥᱟᱨᱟ ᱜᱷᱟᱹᱲᱤ ᱜᱮ ᱟᱡᱟᱜ ᱠᱟᱹᱢᱤ ᱨᱮ ᱵᱮᱥᱛᱚ᱾ ᱦᱳᱭ᱾ ᱟᱡᱟᱜ ᱠᱟᱹᱢᱤ, ᱦᱩᱰᱤᱧ ᱦᱩᱰᱤᱧ ᱠᱟᱹᱢᱤ ᱠᱚ ᱛᱟᱦᱮᱱᱟ, ᱚᱱᱟ ᱠᱚ ᱠᱟᱹᱢᱤ ᱟᱡ ᱮ ᱠᱚᱨᱟᱣᱟᱭ᱾ ᱟᱨ ᱩᱱᱤ ᱵᱷᱤᱰᱤᱭᱳ ᱨᱮ ᱟᱹᱜᱩ, ᱩᱱᱤ ᱠᱤ ᱢᱮᱠᱚᱯᱚᱜᱼᱟᱭ ᱥᱮ ᱩᱱᱤ ᱦᱟᱸᱜ ᱮ ᱥᱚᱡᱚᱜᱼᱟᱭ ᱥᱮ ᱱᱟᱣᱟ ᱥᱟᱹᱲᱤ ᱵᱟᱸᱫᱮᱜᱼᱟᱭ, ᱟᱨ ᱡᱟᱦᱟᱸ ᱥᱟᱹᱲᱤ ᱛᱮ ᱦᱮᱱᱟᱭᱟ ᱚᱱᱟᱛᱮ ᱚᱱᱟ ᱢᱟ ᱡᱚᱸᱫᱽᱨᱟ ᱪᱟᱵᱟ ᱠᱚᱜᱼᱟ ᱦᱤᱴᱟᱹᱝ ᱡᱷᱟᱲᱟᱝ, ᱢᱟᱱᱮ ᱟᱹᱰᱤ, ᱚᱱᱟ ᱠᱷᱟᱹᱛᱤᱨ ᱵᱟᱹᱞᱤᱧ ᱟᱹᱜᱩ ᱵᱟᱲᱟᱭᱟ᱾ ᱩᱱᱤᱭᱟᱜ ᱯᱚᱨᱤᱥᱛᱷᱤᱛᱤ ᱟᱹᱰᱤ ᱠᱷᱟᱨᱟᱯ ᱨᱮ ᱛᱟᱦᱮᱱᱟ ᱠᱟᱹᱢᱤ ᱠᱚ ᱚᱠᱛᱚ, ᱟᱨ ᱥᱟᱨᱟ ᱜᱷᱟᱹᱲᱤ ᱜᱮ ᱠᱟᱹᱢᱤ ᱨᱮᱜᱮ ᱛᱟᱦᱮᱱᱟ, ᱚᱱᱟ ᱠᱷᱟᱹᱛᱤᱨ ᱚᱱᱠᱟ ᱵᱟᱹᱞᱤᱧ ᱟᱹᱜᱩ ᱵᱟᱲᱟᱭᱟ᱾ ᱟᱨ ᱥᱮᱫᱟᱭ ᱡᱩᱜᱽ ᱨᱤᱱᱤᱡ ᱟᱭᱳ ᱠᱟᱱᱟᱭ ᱥᱮ, ᱩᱱᱟᱹᱜ ᱱᱚᱣᱟ ᱠᱚ ᱪᱮᱛᱟᱱ ᱨᱮ ᱤᱱᱴᱟᱨᱮᱥᱴ ᱵᱟᱹᱱᱩᱜᱼᱟ᱾ ᱢᱳᱵᱟᱭᱤᱞ ᱠᱮᱢᱮᱨᱟ ᱠᱚ ᱥᱩᱨ ᱛᱮ ᱪᱟᱞᱟᱜ ᱠᱷᱟᱱ ᱢᱮᱫ ᱦᱚᱸ ᱥᱟᱭᱤᱰᱚᱜᱼᱟ, ᱟᱹᱰᱤ ᱠᱚᱥᱴᱚ ᱧᱚᱜ ᱜᱮᱭᱟ ᱠᱮᱢᱮᱨᱟ ᱵᱷᱤᱛᱤᱨ ᱟᱹᱜᱩ᱾ ᱠᱩᱱᱟᱹᱢᱤ ᱢᱩᱨᱢᱩ, ᱫᱟᱫᱟ ᱜᱩᱰ ᱤᱵᱷᱤᱱᱤᱝ, ᱛᱮᱦᱮᱧ ᱢᱟ ᱦᱤᱞᱤ ᱟᱹᱰᱤ ᱪᱚᱨᱚᱠᱮ ᱧᱮᱞᱚᱜ ᱠᱟᱱ ᱫᱚ᱾ ᱫᱟᱫᱟ, ᱟᱭᱳ ᱦᱚᱸ ᱱᱚᱣᱟ ᱥᱚᱱᱰᱮ ᱛᱮᱞᱟ ᱨᱮ ᱟᱹᱜᱩᱭ ᱵᱤᱱ ᱥᱮ᱾ ᱟᱨᱦᱚᱸ ᱤᱱᱟᱹ ᱟᱭᱳ ᱠᱟᱛᱷᱟ ᱜᱮ ᱦᱟᱸᱜ ᱠᱤᱱ ᱞᱟᱹᱭ ᱠᱮᱜᱼᱟ᱾ ᱛᱚ ᱱᱚᱣᱟ ᱨᱮᱱᱟᱜ ᱛᱮᱞᱟ ᱫᱚ ᱦᱟᱸᱜ ᱞᱤᱧ ᱮᱢ ᱦᱩᱭ ᱠᱟᱜᱼᱟ᱾ ᱟᱨ ᱦᱤᱞᱤ ᱟᱹᱰᱤ ᱪᱚᱨᱚᱠ ᱮ ᱧᱮᱞᱚᱜ ᱠᱟᱱ ᱫᱚ᱾ ᱦᱳᱭ, ᱦᱳᱭ, ᱦᱤᱞᱤ ᱟᱹᱰᱤ ᱪᱚᱨᱚᱠ ᱮ ᱧᱮᱞᱚᱜ ᱠᱟᱱᱟ᱾ ᱟᱹᱰᱤ ᱟᱹᱰᱤ ᱥᱟᱨᱦᱟᱣ᱾ ᱵᱟᱦᱟ ᱢᱟᱹᱭ ᱫᱟ, ᱵᱟᱦᱟ ᱢᱟᱹᱭ ᱫᱟ, ᱥᱟᱹᱭᱨᱟᱱᱫᱨᱤ ᱵᱟᱦᱟ ᱢᱟᱹᱭ ᱫᱟ, ᱟᱹᱰᱤ ᱟᱹᱰᱤ ᱥᱟᱨᱦᱟᱣ᱾ ᱡᱚᱫᱩᱱᱟᱛᱷ ᱦᱟᱸᱥᱫᱟ, ᱵᱟᱦᱟᱫᱩᱨ ᱫᱟᱫᱟ, ᱤᱧᱟᱹᱜ ᱵᱟᱯᱞᱟ ᱨᱮ ᱟᱢᱟᱜ ᱜᱟᱹᱰᱤ ᱛᱮ ᱵᱟᱹᱦᱩ ᱵᱚᱱ ᱟᱹᱜᱩᱭᱟ᱾ ᱜᱟᱱᱚᱜ ᱜᱮᱭᱟ, ᱪᱮᱫ ᱦᱚᱸ ᱚᱥᱩᱵᱤᱫᱷᱟ ᱵᱟᱹᱱᱩᱜᱼᱟ, ᱢᱮᱱᱠᱷᱟᱱ ᱟᱹᱛᱩ ᱫᱤᱥᱚᱢ ᱚᱠᱟᱨᱮ ᱚᱱᱟ ᱵᱟᱲᱟᱭ ᱞᱟᱹᱠᱛᱤ᱾ ᱦᱳᱭ, ᱦᱳᱭ᱾ ᱚᱠᱟᱨᱮ ᱵᱟᱲᱟᱭ ᱞᱟᱹᱠᱛᱤ, ᱚᱱᱟ ᱢᱟ ᱦᱟᱸᱜ ᱵᱟᱹᱞᱤᱧ ᱵᱟᱲᱟᱭ ᱠᱟᱜᱼᱟ᱾ ᱮᱝᱜᱨᱤ ᱜᱟᱨᱞ ᱤᱱᱫᱩ ᱚᱯᱷᱤᱥᱤᱭᱟᱞ ᱟᱨᱦᱚᱸ ᱫᱩᱥᱨᱟᱹ ᱠᱤᱱ ᱞᱟᱹᱭ ᱥᱚᱫᱚᱨ ᱠᱮᱜᱼᱟ, ᱟᱹᱰᱤ ᱨᱟᱹᱥᱠᱟᱹ ᱵᱩᱡᱷᱟᱹᱜ ᱠᱟᱱᱟ ᱵᱮᱥ ᱫᱟᱫᱟ, ᱤᱧᱟᱹᱜ ᱠᱩᱠᱞᱤ ᱨᱮᱱᱟᱜ ᱨᱤᱯᱞᱟᱭ ᱵᱤᱱ ᱮᱢ ᱠᱮᱫ ᱠᱷᱟᱹᱛᱤᱨ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ BPL creation, ᱟᱪᱪᱷᱟ, BPL card ᱥᱟᱵ ᱠᱟᱛᱮ ᱪᱮᱫ ᱪᱚᱝ ᱠᱤᱱ ᱦᱮᱡ ᱟᱠᱟᱱᱟ ᱱᱩᱠᱤᱱ ᱫᱚ ᱦᱟᱸᱜ᱾ ᱫᱟᱫᱟ ᱟᱨ ᱦᱤᱞᱤ, ᱜᱩᱰ ᱤᱵᱷᱤᱱᱤᱝ, ᱟᱹᱵᱤᱱ ᱥᱟᱞᱟᱜ ᱤᱧ ᱨᱚᱯᱚᱲ ᱠᱟᱹᱱᱟᱹᱧ, ᱪᱮᱠᱟᱛᱤᱧ ᱨᱚᱯᱚᱲ ᱫᱟᱲᱮᱭᱟᱜᱼᱟ? ᱱᱚᱜᱼᱚᱭ ᱵᱚᱱ ᱨᱚᱯᱚᱲ ᱠᱟᱱᱟ᱾ ᱱᱚᱣᱟ ᱪᱟᱴᱤᱝ ᱛᱮ ᱠᱚᱢᱮᱱᱴ ᱠᱮᱜᱼᱟ ᱵᱤᱱ, ᱟᱹᱞᱤᱧ ᱞᱤᱧ ᱛᱮᱞᱟ ᱨᱩᱣᱟᱹᱲ ᱠᱮᱜᱼᱟ᱾ ᱱᱚᱜᱼᱚᱭ ᱵᱚᱱ ᱨᱚᱯᱚᱲ, ᱱᱚᱣᱟ ᱦᱚᱸ ᱢᱤᱫᱴᱟᱝ ᱨᱚᱯᱚᱲ ᱜᱮ, ᱦᱮᱸ᱾ ᱱᱚᱣᱟ ᱦᱚᱸ ᱢᱤᱫᱴᱟᱝ ᱨᱚᱯᱚᱲ ᱜᱮ, ᱦᱮᱸ᱾ ST brother, ᱵᱟᱦᱟᱫᱩᱨ ᱫᱟᱫᱟ, ᱫᱟᱹᱞᱤᱭᱟᱹ ᱠᱚ ᱯᱩᱨᱟᱹ ᱦᱚᱭᱚ ᱥᱟᱯᱷᱟ ᱟᱠᱟᱫ ᱵᱤᱱ, ᱫᱟᱹᱞᱤᱭᱟᱹ ᱠᱚ, ᱫᱟᱹᱲᱤᱭᱟᱹ ᱠᱚ ᱯᱩᱨᱟᱹ ᱵᱤᱱ ᱦᱚᱭᱚ ᱥᱟᱯᱷᱟ ᱟᱠᱟᱫᱼᱟ᱾ ᱦᱳᱭ, ᱦᱳᱭ᱾ ᱦᱚᱭᱚ ᱥᱟᱯᱷᱟ ᱦᱩᱭᱩᱜᱼᱟ, ᱫᱚᱨᱠᱟᱨ ᱯᱟᱲᱟᱜᱼᱟ ᱦᱚᱭᱚ ᱥᱟᱯᱷᱟᱭᱟ᱾ ᱛᱚ ᱫᱚᱨᱠᱟᱨ ᱯᱟᱲᱟᱣ ᱞᱮᱱᱟ ᱦᱚᱭᱚ ᱥᱟᱯᱷᱟ᱾ ᱥᱚᱱᱰᱮ ᱛᱮᱞᱟ ᱥᱮᱴᱮᱨ ᱞᱮᱱᱟ ᱥᱮ, ᱥᱚᱱᱰᱮ ᱛᱮᱞᱟ ᱫᱚ ᱪᱮᱫᱟᱜ? ᱟᱹᱛᱩ ᱵᱟᱹᱦᱩ ᱠᱩᱲᱤ, ᱟᱹᱛᱩ ᱵᱟᱹᱦᱩ ᱠᱩᱲᱤ ᱥᱮᱴᱮᱨ ᱞᱮᱱ ᱠᱷᱟᱹᱛᱤᱨ ᱦᱚᱭᱚ ᱛᱮ ᱦᱩᱭ ᱞᱮᱱᱟ᱾ ᱦᱳᱭ, ᱦᱳᱭ᱾ ᱟᱨ ᱚᱱᱟ ᱨᱮᱢᱟ ᱱᱤᱥᱩᱣᱟᱹ ᱫᱚᱦᱚ ᱠᱟᱛᱮ ᱢᱟ ᱵᱟᱭ ᱜᱟᱱᱚᱜᱼᱟ ᱥᱮ᱾ ᱢᱚᱱᱩ ᱨᱟᱡᱟ, ᱵᱟᱦᱟᱫᱩᱨ ᱫᱟᱫᱟ, ᱮᱠᱡᱟᱢ ᱮᱢᱚᱜ ᱵᱤᱱ ᱪᱟᱞᱟᱣ ᱞᱮᱱ ᱫᱚ, ᱪᱟᱹᱠᱨᱤ ᱡᱩᱫᱤ ᱵᱤᱱ ᱧᱟᱢ ᱞᱮᱠᱷᱟᱱ ᱪᱮᱫ ᱤᱭᱩᱴᱩᱵᱽ ᱫᱚᱵᱤᱱ ᱵᱟᱹᱜᱤᱭᱟ ᱥᱮ ᱪᱮᱫ? ᱢᱚᱴᱮ ᱵᱟᱝᱟ᱾ ᱛᱚ ᱟᱪᱪᱷᱟ, ᱟᱹᱰᱤ ᱪᱚᱨᱚᱠ ᱠᱩᱠᱞᱤ ᱠᱤᱱ ᱫᱚᱦᱚ ᱠᱟᱜᱼᱟ, ᱢᱮᱱᱠᱷᱟᱱ ᱮᱠᱡᱟᱢ, ᱥᱟᱹᱨᱤ ᱠᱟᱛᱷᱟ ᱞᱤᱧ ᱞᱟᱹᱭᱟ, ᱮᱠᱡᱟᱢ ᱪᱮᱛᱟᱱ ᱨᱮ ᱛᱤᱱᱟᱹᱜ ᱞᱤᱧ ᱞᱟᱹᱭᱟ, 99% ᱟᱥᱟ ᱫᱚ ᱵᱟᱹᱱᱩᱜᱼᱟ, 99% ᱟᱥᱟ ᱫᱚ ᱵᱟᱹᱱᱩᱜᱼᱟ, 1% ᱟᱥᱟ ᱢᱮᱱᱟᱜᱼᱟ᱾ ᱟᱨ ᱚᱱᱟ 1% ᱟᱥᱟ ᱫᱚ ᱚᱱᱮ ᱡᱮ ᱚᱠᱟ ᱠᱚ ᱮᱠᱡᱟᱢ ᱠᱚᱢ ᱠᱚᱢ ᱫᱚᱨᱢᱟ, 5000, 10,000, ᱚᱱᱮ ᱚᱱᱠᱟᱱᱟᱜ ᱨᱮᱫᱚ ᱟᱥᱟ ᱫᱚ ᱱᱚᱣᱟ ᱠᱷᱟᱹᱛᱤᱨ, ᱚᱱᱟ ᱠᱚᱫᱚ ᱮᱠᱡᱟᱢ ᱞᱤᱧ ᱮᱢ ᱠᱷᱟᱱ ᱫᱚ ᱠᱳᱣᱟᱞᱤᱯᱷᱟᱭ ᱜᱚᱫ ᱠᱟᱜᱼᱟ ᱞᱤᱧ ᱢᱤᱫ ᱫᱷᱟᱣ ᱨᱮ, ᱚᱱᱟ ᱠᱚᱫᱚ ᱜᱮᱨᱮᱱᱴᱤ ᱞᱤᱧ ᱮᱢ ᱫᱟᱲᱮᱭᱟᱜᱼᱟ᱾ ᱛᱚ ᱚᱱᱟ ᱠᱚ ᱪᱟᱹᱠᱨᱤ ᱢᱟ ᱵᱟᱹᱞᱤᱧ ᱠᱚᱨᱟᱣᱟ, ᱤᱱᱟᱹᱜ ᱯᱩᱭᱥᱟᱹ ᱢᱟ ᱫᱚᱨᱠᱟᱨ ᱵᱟᱝᱟ, 5000 ᱜᱟᱱ ᱛᱮᱢᱟ ᱵᱟᱹᱞᱤᱧ ᱦᱩᱭᱩᱜᱼᱟ ᱪᱮᱫ ᱦᱚᱸ᱾ ᱯᱷᱮᱢᱮᱞᱤ ᱵᱟᱝ ᱪᱚᱲᱟᱜᱼᱟ᱾ ᱚᱱᱟ ᱠᱷᱟᱹᱛᱤᱨ ᱚᱱᱟ ᱠᱚᱨᱮ ᱫᱚ ᱟᱫᱚ ᱵᱟᱹᱞᱤᱧ ᱢᱚᱱᱮᱭᱟ, ᱠᱤᱱᱛᱩ ᱚᱱᱟ ᱠᱚᱨᱮ ᱫᱚ ᱟᱥᱟ ᱢᱮᱱᱟᱜᱼᱟ ᱢᱤᱫ ᱫᱷᱟᱣ ᱨᱮ ᱚᱱᱟ ᱠᱚᱫᱚ ᱞᱤᱧ ᱧᱟᱢᱟ᱾ ᱟᱨ ᱵᱟᱫ ᱵᱟᱹᱠᱤ ᱡᱚ 50,000, 40,000, ᱦᱟᱱᱛᱮ 20-30,000, ᱦᱟᱱᱛᱮ ᱪᱮᱛᱟᱱᱟᱜ ᱡᱟᱦᱟᱸ ᱛᱤᱱᱟᱹᱜ ᱜᱮ ᱪᱟᱹᱠᱨᱤ, ᱡᱮᱛᱠᱤ ᱪᱟᱹᱠᱨᱤ ᱦᱮᱱᱟᱜᱼᱟ 20,000 ᱪᱮᱛᱟᱱ ᱨᱮ, ᱡᱷᱚᱛᱚ ᱪᱟᱹᱠᱨᱤ ᱨᱮ ᱯᱮ ᱯᱩᱱ ᱫᱷᱟᱣ ᱤᱱᱴᱟᱨᱵᱷᱤᱭᱩ ᱦᱩᱭᱩᱜᱼᱟ᱾ ᱯᱮ ᱯᱩᱱ ᱫᱷᱟᱣ ᱤᱱᱴᱟᱨᱵᱷᱤᱭᱩ ᱵᱟᱠᱷᱨᱟ ᱛᱮ ᱯᱨᱤᱯᱟᱨᱮᱥᱚᱱ ᱦᱚᱸ ᱚᱱᱠᱟ ᱫᱚᱨᱠᱟᱨ᱾ ᱦᱳᱭ, ᱦᱳᱭ᱾ ᱵᱷᱟᱹᱜᱤ ᱧᱚᱜ ᱮ ᱚᱞ ᱯᱟᱲᱦᱟᱜ ᱟᱭ, ᱮᱸᱰᱮ ᱮᱱᱟᱜ ᱜᱮ ᱯᱷᱟᱥᱴ ᱟᱜ ᱮ ᱯᱟᱥᱟᱭ, ᱤᱱᱟᱹ ᱯᱚᱨᱮ ᱥᱮᱠᱮᱱᱰ ᱵᱟᱠᱷᱨᱟ, ᱥᱮᱠᱮᱱᱰ ᱟᱜ ᱮ ᱯᱟᱥᱟᱭ, ᱤᱱᱟᱹ ᱯᱚᱨᱮ ᱛᱷᱟᱨᱰ ᱟᱜ ᱮ ᱵᱷᱟᱭᱵᱷᱟᱭ ᱯᱟᱥᱟᱭ, ᱤᱱᱟᱹ ᱯᱚᱨᱮ ᱪᱟᱹᱠᱨᱤ ᱧᱟᱢᱟᱭ᱾ ᱤᱱᱟᱹ ᱵᱟᱠᱷᱨᱟ ᱥᱟᱠᱨᱤᱯᱷᱟᱭᱤᱥ ᱫᱚᱨᱠᱟᱨ, ᱚᱞ ᱯᱟᱲᱦᱟᱣ ᱫᱚᱨᱠᱟᱨ, ᱟᱨ ᱴᱟᱠᱟ ᱯᱩᱭᱥᱟᱹ ᱦᱚᱸ ᱠᱷᱚᱨᱪᱚᱜᱼᱟ᱾ ᱩᱱᱟᱹᱜ ᱫᱷᱟᱹᱵᱤᱡ ᱯᱮᱥᱮᱱᱥ ᱵᱟᱹᱱᱩᱜᱼᱟ, ᱩᱱᱟᱹᱜ ᱯᱨᱤᱯᱟᱨᱮᱥᱚᱱ ᱵᱟᱹᱞᱤᱧ ᱫᱟᱲᱮᱭᱟᱜᱼᱟ᱾ ᱱᱤᱛᱚᱜ ᱚᱠᱛᱚ ᱛᱟᱦᱮᱸ ᱠᱟᱱᱟᱞᱤᱧ ᱫᱟᱲᱮᱭᱟ ᱠᱚᱜᱼᱟ, ᱤᱱᱟᱹ ᱚᱠᱛᱚ ᱨᱮ ᱯᱚᱨᱤᱥᱛᱷᱤᱛᱤ ᱠᱷᱟᱨᱟᱯ᱾ ᱱᱤᱛ ᱢᱟ ᱥᱚᱝᱥᱟᱨ ᱪᱟᱹᱞᱩᱜ ᱠᱟᱱᱟ, ᱚᱱᱟ ᱠᱷᱟᱹᱛᱤᱨ ᱱᱤᱛᱚᱜ ᱟᱨ ᱚᱱᱟ ᱯᱷᱤᱞᱰ ᱨᱮ ᱪᱟᱞᱟᱜ ᱵᱟᱠᱷᱨᱟ ᱤᱱᱴᱟᱨᱮᱥᱴ ᱵᱟᱹᱱᱩᱜᱼᱟ᱾ ᱚᱱᱟ ᱠᱷᱟᱹᱛᱤᱨ ᱱᱚᱝᱠᱟ ᱜᱮᱞᱤᱧ ᱮᱢ ᱠᱟᱜ ᱠᱟᱱᱟ᱾ ᱯᱷᱚᱨᱢ ᱠᱚᱞᱤᱧ ᱧᱮᱞᱮᱫ ᱠᱷᱟᱱ ᱦᱟᱯᱮ ᱞᱤᱧ ᱮᱢ ᱠᱟᱜᱼᱟ, ᱡᱮᱦᱮᱛᱩ ᱠᱳᱣᱟᱞᱤᱯᱷᱤᱠᱮᱥᱚᱱ ᱢᱮᱱᱟᱜ ᱠᱟᱜᱼᱟ, ᱚᱱᱟ ᱠᱷᱟᱹᱛᱤᱨ ᱮᱢ ᱦᱩᱭᱩᱜ᱾ ᱠᱤᱱᱛᱩ ᱟᱥᱟ ᱫᱚ 99% ᱫᱚ ᱵᱟᱹᱱᱩᱜᱼᱟ᱾ ᱟᱨ 1% ᱢᱟ ᱚᱱᱮ ᱦᱩᱰᱤᱧ ᱪᱟᱹᱠᱨᱤ ᱨᱮ, ᱚᱱᱟ ᱫᱚᱞᱤᱧ ᱧᱟᱢ ᱫᱟᱲᱮᱭᱟᱜᱼᱟ, ᱢᱮᱱᱠᱷᱟᱱ ᱚᱱᱟ ᱫᱚᱨᱢᱟ ᱛᱮᱫᱚ ᱵᱟᱹᱞᱤᱧ ᱠᱩᱲᱟᱹᱜᱼᱟ᱾ ᱚᱱᱮ ᱚᱱᱠᱟ ᱠᱟᱛᱷᱟ᱾ ᱟᱨ ᱱᱤᱛ ᱫᱚ ᱤᱭᱩᱴᱩᱵᱽ ᱢᱟ ᱵᱟᱹᱜᱤ ᱨᱮᱱᱟᱜ ᱪᱟᱱᱥ ᱢᱟ ᱵᱟᱹᱱᱩᱜᱼᱟ, ᱱᱚᱣᱟ ᱫᱚ ᱤᱢᱯᱚᱥᱤᱵᱚᱞ ᱡᱤᱱᱤᱥ ᱠᱟᱱᱟ ᱡᱤᱣᱮᱫ ᱵᱷᱳᱨ ᱫᱚ᱾ ᱡᱷᱩᱱᱟᱨᱟᱢ ᱴᱩᱰᱩ, ᱟᱹᱰᱤ ᱱᱟᱯᱟᱭ ᱫᱷᱟᱨᱟ, ᱟᱹᱰᱤ ᱱᱟᱯᱟᱭ᱾ ᱟᱪᱪᱷᱟ, ᱵᱤᱨᱮᱱᱫᱨᱚ ᱴᱩᱰᱩ, ᱯᱤᱭᱮᱥ ᱫᱟᱫᱟ ᱡᱚᱦᱟᱨ᱾ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ, ᱜᱤᱫᱤ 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 ᱜᱤᱫᱤ, ᱥᱮᱸᱜᱮᱞ ᱥᱮᱸᱜᱮᱞ ᱜᱤᱫᱤ ᱜᱤᱫᱤ, ᱱᱤᱭᱟᱹ ᱡᱟᱛᱨᱟ ᱧᱩᱛᱩᱢ ᱛᱮ ᱠᱟᱨᱴᱩᱱ ᱵᱷᱤᱰᱤᱭᱳ ᱵᱤᱱ ᱵᱮᱱᱟᱣ ᱵᱤᱱ ᱥᱮ᱾ ᱵᱟᱨᱭᱟ᱾ ᱟᱨ ᱥᱮᱠᱮᱱᱰ ᱤᱭᱟᱹ ᱧᱩᱛᱩᱢ ᱢᱮᱱᱟᱜᱼᱟ, ᱵᱟᱨᱭᱟ ᱧᱩᱛᱩᱢ ᱢᱮᱱᱟᱜᱼᱟ᱾ ᱡᱚᱦᱟᱨ ᱯᱤᱭᱮᱥ ᱫᱟᱫᱟ, ᱡᱟᱦᱟᱸ ᱵᱟᱞᱮᱥᱚᱨ ᱨᱮ ᱜᱷᱚᱴᱚᱱᱟ ᱦᱩᱭ ᱞᱮᱱᱟ, ᱟᱹᱰᱤ ᱫᱩᱠ ᱠᱷᱚᱵᱚᱨ᱾ ᱵᱷᱤᱰᱤᱭᱳ ᱧᱮᱞ ᱠᱟᱛᱮᱫ ᱟᱹᱰᱤ ᱜᱟᱱ ᱫᱩᱠ ᱞᱤᱧ ᱵᱩᱡᱷᱟᱹᱣ ᱠᱮᱜᱼᱟ᱾ ᱡᱚᱛᱚ ᱜᱮ ᱡᱚᱦᱟᱨ, ᱡᱚᱛᱚ ᱜᱮ ᱡᱚᱦᱟᱨ, ᱡᱚᱛᱚ ᱜᱮ ᱡᱚᱦᱟᱨ᱾ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ, ᱥᱮᱸᱜᱮᱞ ᱥᱮᱸᱜᱮᱞ ᱥᱮᱸᱜᱮᱞ, ᱜᱤᱫᱤ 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 ᱜᱤᱫᱤ᱾ ᱱᱤᱭᱟᱹ ᱧᱩᱛᱩᱢ ᱛᱮ ᱩᱱᱠᱤᱱ ᱠᱤᱱ ᱠᱚᱢᱮᱰᱤ ᱵᱷᱤᱰᱤᱭᱳ, ᱤᱭᱟᱹ, ᱠᱟᱨᱴᱩᱱ ᱵᱷᱤᱰᱤᱭᱳ ᱵᱮᱱᱟᱣ ᱠᱤᱱ ᱞᱟᱹᱭᱟ᱾ ᱴᱷᱤᱠ ᱜᱮᱭᱟ, ᱟᱹᱵᱤᱱᱟᱜ ᱟᱸᱥ ᱠᱩᱠᱢᱩ ᱞᱤᱧ ᱯᱩᱨᱟᱹᱣᱟ, ᱯᱩᱨᱟᱹᱣᱟ ᱱᱤᱦᱟᱹᱛᱤ᱾ ᱵᱮᱵᱤ ᱥᱚᱨᱮᱱ, ᱟᱹᱛᱩ ᱵᱟᱹᱦᱩ ᱠᱩᱲᱤ ᱠᱟᱛᱷᱟ ᱵᱷᱤᱰᱤᱭᱳ ᱫᱚ ᱦᱤᱡᱩᱜᱼᱟ ᱥᱮ ᱵᱟᱝ ᱫᱟᱫᱟ? ᱟᱨ ᱦᱤᱞᱤ ᱠᱟᱹᱴᱤᱡ ᱞᱚᱜᱚᱱ ᱞᱚᱜᱚᱱ ᱟᱯᱞᱳᱰ ᱵᱤᱱ ᱥᱮ᱾ ᱟᱨ ᱦᱤᱞᱤ, ᱦᱳᱭ, ᱫᱟᱫᱟ ᱟᱨ ᱦᱤᱞᱤ, ᱟᱨ ᱠᱟᱹᱴᱤᱡ ᱞᱚᱜᱚᱱ ᱞᱚᱜᱚᱱ ᱵᱷᱤᱰᱤᱭᱳ ᱟᱯᱞᱳᱰ ᱵᱤᱱ ᱥᱮ, ᱟᱞᱮ ᱥᱟᱱᱟᱢ ᱠᱚ ᱛᱟᱺᱜᱤ ᱨᱮ ᱢᱮᱱᱟᱜ ᱞᱮ᱾ ᱟᱹᱰᱤ ᱟᱹᱰᱤ ᱥᱟᱨᱦᱟᱣ᱾ ᱛᱚ ᱱᱮᱛᱟᱨ ᱢᱟ ᱦᱟᱸᱜ ᱴᱟᱭᱤᱢ ᱠᱚ ᱥᱮᱴ ᱤᱫᱤᱜ ᱠᱟᱱᱟ ᱵᱟᱹᱭ ᱵᱟᱹᱭ ᱛᱮ᱾ ᱟᱹᱰᱤ ᱫᱤᱱ ᱱᱚᱜᱼᱚᱭ ᱵᱟᱯᱞᱟ ᱵᱷᱳᱨ ᱠᱟᱹᱴᱤᱡ ᱴᱟᱭᱤᱢ ᱦᱟᱱᱛᱮ ᱱᱟᱛᱮ ᱞᱮᱱᱟ, ᱮᱴᱠᱮᱴᱚᱬᱮ, ᱛᱤᱥᱚᱜ 10 ᱵᱟᱡᱮ, ᱛᱤᱥᱚᱜ 12 ᱵᱟᱡᱮ ᱚᱱᱠᱟ ᱵᱷᱤᱰᱤᱭᱳ ᱠᱚ ᱦᱤᱡᱩᱜ ᱠᱟᱱ ᱛᱟᱦᱮᱸᱫ᱾ ᱱᱮᱛᱟᱨ ᱫᱚ ᱥᱮᱛᱟᱜ 6 ᱵᱟᱡᱮ ᱢᱤᱫᱴᱟᱝ ᱯᱮ ᱧᱟᱢᱟ, ᱟᱹᱭᱩᱵ 6 ᱵᱟᱡᱮ ᱢᱤᱫᱴᱟᱝ ᱯᱮ ᱧᱟᱢᱟ᱾ ᱱᱚᱜᱼᱚᱭ ᱱᱚᱣᱟ ᱛᱮ ᱢᱟᱲᱟᱝ ᱠᱷᱚᱡ ᱱᱚᱜᱼᱚᱭ ᱱᱚᱣᱟ ᱴᱟᱭᱤᱢ ᱜᱮ ᱛᱟᱦᱮᱸ ᱠᱟᱱᱟ᱾ ᱥᱮᱛᱟᱜ 6 ᱵᱟᱡᱮ ᱢᱤᱫᱴᱟᱝ, ᱟᱹᱭᱩᱵ 6 ᱵᱟᱡᱮ ᱢᱤᱫᱴᱟᱝ, ᱡᱟᱦᱟᱸ ᱵᱷᱤᱰᱤᱭᱳ ᱜᱮ, ᱚᱱᱟ ᱫᱚ ᱪᱮᱫ ᱵᱷᱤᱰᱤᱭᱳ, ᱠᱚᱢᱮᱰᱤ ᱵᱷᱤᱰᱤᱭᱳ ᱦᱩᱭ ᱫᱟᱲᱮᱭᱟᱜᱼᱟ, ᱠᱤᱝᱵᱟ ᱱᱚᱜᱼᱚᱭ ᱱᱚᱝᱠᱟ ᱡᱟᱦᱟᱸ ᱥᱟᱶᱛᱟ ᱠᱚᱨᱮ ᱡᱩᱫᱤ ᱮᱴᱠᱮᱴᱚᱬᱮ ᱪᱮᱫ ᱠᱚ ᱦᱩᱭᱩᱜ ᱠᱟᱱᱟ, ᱚᱱᱟ ᱨᱤᱞᱮᱴᱮᱰ ᱵᱷᱤᱰᱤᱭᱳ ᱞᱤᱧ ᱟᱹᱜᱩ ᱫᱟᱲᱮᱭᱟᱜᱼᱟ᱾ ᱢᱮᱱᱠᱷᱟᱱ ᱥᱮᱛᱟᱜ 6 ᱢᱤᱫᱴᱟᱝ, ᱟᱹᱭᱩᱵ 6 ᱢᱤᱫᱴᱟᱝ, ᱢᱟᱲᱟᱝ ᱞᱮᱠᱟ ᱜᱮ ᱪᱟᱹᱞᱩᱜᱼᱟ᱾ ᱮᱴᱠᱮᱴᱚᱬᱮ ᱵᱟᱹᱱᱩᱜᱼᱟ, ᱚᱠᱟ ᱥᱮᱫ ᱦᱚᱸ ᱢᱟᱭᱤᱱᱰ ᱰᱟᱭᱵᱷᱟᱨᱴ ᱨᱮᱱᱟᱜ ᱵᱟᱹᱱᱩᱜᱼᱟ᱾ ᱚᱱᱟ ᱴᱟᱭᱤᱢ ᱥᱮᱴᱮᱨᱚᱜ ᱠᱷᱟᱱ ᱟᱹᱞᱤᱧᱟᱜ ᱵᱷᱤᱰᱤᱭᱳ ᱯᱮ ᱧᱟᱢᱟ᱾ ᱟᱪᱪᱷᱟ, ᱛᱚᱜᱚᱨᱟᱢ ᱥᱚᱢᱟᱡᱽ, ᱟᱫᱚ ᱢᱤᱢᱤᱫᱴᱟᱝ ᱚᱠᱛᱚ ᱡᱩᱫᱤ ᱟᱹᱞᱤᱧᱟᱜ ᱮᱴᱠᱮᱴᱚᱬᱮ ᱦᱩᱭᱩᱜᱼᱟ, ᱚᱱᱮ ᱚᱱᱟ ᱠᱮᱥ ᱨᱮ ᱠᱟᱹᱴᱤᱡ ᱞᱤᱧ ᱦᱩᱭ ᱛᱟᱹᱞᱤᱧ ᱵᱤᱞᱚᱢᱚᱜᱼᱟ᱾ ᱵᱟᱠᱷᱟᱡ ᱫᱚ ᱴᱟᱭᱤᱢ ᱱᱤᱛᱚᱜ ᱱᱚᱜᱼᱚᱭ ᱦᱟᱸᱜ ᱡᱩᱱ ᱢᱟᱥ ᱠᱷᱚᱡ ᱫᱚ ᱥᱴᱟᱨᱴ ᱟᱠᱟᱱᱟ, ᱚᱱᱠᱟ ᱜᱮᱞᱤᱧ ᱟᱯᱞᱳᱰᱮᱜᱼᱟ᱾ ᱛᱚᱜᱽᱨᱟᱢ ᱥᱚᱢᱟᱡᱽ, ᱵᱮᱥ ᱜᱚᱢᱠᱮ ᱡᱚᱦᱟᱨ ᱜᱮ᱾ ᱴᱨᱮᱱ ᱥᱮ ᱮᱠᱥᱤᱰᱮᱱᱴ ᱛᱤᱱᱟᱹᱜ ᱦᱚᱲ ᱠᱚ ᱜᱚᱡ ᱮᱱᱟ, ᱛᱤᱱᱟᱹᱜ, ᱚᱠᱟ ᱰᱤᱥᱴ ᱨᱤᱱ, ᱚᱠᱟ ᱟᱹᱛᱩ ᱨᱤᱱ, ᱚᱠᱟ ᱥᱮᱫ ᱨᱤᱱ, ᱞᱟᱹᱭ ᱵᱤᱱ ᱛᱚᱵᱮ᱾ ᱡᱚᱦᱟᱨ ᱜᱮ ᱛᱚᱜᱽᱨᱟᱢ ᱥᱚᱢᱟᱡᱽ᱾ ᱛᱚ ᱱᱚᱣᱟ ᱠᱟᱛᱷᱟ ᱪᱮᱫ ᱞᱤᱧ ᱞᱟᱹᱭᱟ, ᱱᱚᱣᱟ ᱢᱟ ᱦᱟᱸᱜ ᱜᱚᱴᱟ ᱨᱮᱱ ᱜᱮᱠᱚ ᱵᱷᱮᱡᱟᱞ ᱞᱮᱱᱟ᱾ ᱵᱟᱨᱭᱟ ᱴᱨᱮᱱ ᱥᱮ, ᱢᱤᱫᱴᱟᱝ ᱠᱳᱞᱠᱟᱛᱟ ᱠᱷᱚᱡ ᱪᱮᱱᱱᱟᱭ ᱪᱟᱞᱟᱜ ᱠᱟᱱ ᱛᱟᱦᱮᱸᱫ ᱟᱨ ᱢᱤᱫᱴᱟᱝ ᱵᱮᱝᱜᱟᱞᱳᱨ ᱠᱷᱚᱡ ᱠᱳᱞᱠᱟᱛᱟ ᱦᱤᱡᱩᱜ ᱠᱟᱱ ᱛᱟᱦᱮᱸᱫ᱾ ᱛᱚ ᱵᱮᱝᱜᱟᱞᱳᱨ ᱠᱷᱚᱡ ᱠᱳᱞᱠᱟᱛᱟ ᱡᱟᱦᱟᱸ, ᱩᱱᱠᱩ ᱫᱚ ᱠᱳᱞᱠᱟᱛᱟ ᱵᱟᱞᱟ ᱢᱮᱠᱥᱤᱢᱟᱢ ᱠᱚ ᱫᱮᱡ ᱞᱮᱱᱟ᱾ ᱛᱚ ᱠᱳᱞᱠᱟᱛᱟ ᱥᱮᱫ ᱨᱮᱱ ᱳᱭᱮᱥᱴ ᱵᱮᱝᱜᱚᱞ ᱨᱮᱱ ᱡᱟᱹᱥᱛᱤ ᱠᱚ ᱜᱚᱡ ᱞᱮᱱᱟ᱾ ᱟᱪᱪᱷᱟ, ᱩᱱᱠᱩ ᱫᱚ ᱢᱩᱥᱞᱤᱢ ᱦᱚᱸᱠᱚ ᱦᱩᱭ ᱫᱟᱲᱮᱭᱟᱜᱼᱟ, ᱦᱤᱱᱫᱤ ᱦᱚᱸ, ᱦᱤᱱᱫᱩ ᱵᱟᱞᱟ ᱦᱚᱸ, ᱠᱷᱨᱤᱥᱴᱤᱭᱟᱱ ᱵᱟᱞᱟ ᱦᱚᱸ, ᱥᱟᱱᱛᱟᱲ ᱦᱚᱸ, ᱡᱷᱚᱛᱚ ᱨᱚᱠᱚᱢ ᱠᱚ ᱢᱮᱥᱟ ᱠᱚ ᱛᱟᱦᱮᱸ ᱠᱟᱱᱟ᱾ ᱠᱳᱞᱠᱟᱛᱟ ᱠᱷᱚᱡ ᱚᱠᱚᱭ ᱠᱚ ᱥᱮᱱᱚᱜ ᱠᱟᱱ ᱛᱟᱦᱮᱸᱫ ᱪᱮᱱᱱᱟᱭ, ᱩᱱᱠᱩ ᱦᱚᱸ ᱚᱱᱠᱟᱱ ᱠᱚ᱾ ᱚᱱᱟ ᱦᱩᱭᱛᱚ ᱪᱮᱱᱱᱟᱭ ᱥᱮᱫ ᱨᱮᱱ ᱦᱚᱸ ᱠᱚᱢ ᱵᱮᱥᱤ ᱠᱚ ᱛᱟᱦᱮᱸ ᱠᱟᱱᱟ, ᱟᱨ ᱵᱮᱝᱜᱟᱞᱳᱨ ᱥᱮᱫ ᱨᱮᱱ ᱦᱚᱸ ᱠᱚᱢ ᱵᱮᱥᱤ ᱠᱚ ᱛᱟᱦᱮᱸ ᱠᱚᱜ ᱜᱮᱭᱟ, ᱟᱨ ᱵᱟᱝ ᱳᱭᱮᱥᱴ ᱵᱮᱝᱜᱚᱞ ᱨᱮᱱ ᱡᱟᱹᱥᱛᱤ ᱠᱚ ᱛᱟᱦᱮᱸ ᱠᱟᱱᱟ, ᱟᱥᱟᱢ ᱥᱮᱫ ᱨᱮᱱ ᱠᱚ ᱛᱟᱦᱮᱸ ᱠᱚᱜᱼᱟ, ᱱᱮᱯᱟᱞ ᱥᱮᱫ ᱨᱮᱱ ᱠᱚ ᱛᱟᱦᱮᱸ ᱠᱚᱜᱼᱟ, ᱱᱚᱣᱟ ᱫᱤᱠ ᱵᱷᱟᱜᱽ ᱨᱮᱱ ᱡᱟᱦᱟᱸ ᱛᱤᱱᱟᱹᱜ, ᱵᱤᱦᱟᱨ ᱥᱮᱫ ᱨᱮᱱ ᱠᱚ ᱛᱟᱦᱮᱸ ᱠᱚᱜᱼᱟ, ᱡᱷᱟᱲᱠᱷᱚᱸᱰ ᱥᱮᱫ ᱨᱮᱱ ᱠᱚ ᱛᱟᱦᱮᱸ ᱠᱚᱜᱼᱟ, ᱟᱨ ᱩᱲᱤᱥᱥᱟ ᱨᱮᱱ ᱠᱚ ᱛᱟᱦᱮᱸ ᱠᱚᱜᱼᱟ, ᱱᱚᱜᱼᱚᱭ ᱱᱚᱣᱟ ᱮᱨᱤᱭᱟ ᱨᱮᱱ ᱠᱚ ᱛᱟᱦᱮᱸ ᱠᱚᱜᱼᱟ᱾ ᱠᱷᱚᱵᱚᱨ ᱠᱚ ᱟᱸᱡᱚᱢ ᱟᱠᱟᱱᱟ, ᱥᱟᱱᱛᱟᱲ ᱦᱚᱲ ᱦᱚᱯᱚᱱ ᱠᱚᱦᱚᱸ ᱠᱚ ᱠᱤᱪᱷᱩ ᱜᱟᱱ ᱠᱚ ᱵᱚᱸᱜᱟ ᱛᱟᱞᱟᱭᱮᱱᱟ᱾ ᱟᱹᱰᱤ ᱫᱩᱠ ᱨᱮᱱᱟᱜ ᱠᱟᱛᱷᱟ, ᱱᱚᱜᱼᱚ ᱱᱚᱝᱠᱟ ᱠᱟᱛᱷᱟ᱾ ᱟᱪᱪᱷᱟ, ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱵᱤᱯᱮᱞ ᱠᱨᱤᱭᱮᱥᱚᱱ, ᱱᱚᱰᱮ ᱠᱤᱱ ᱞᱟᱹᱭ ᱥᱚᱫᱚᱨ ᱠᱟᱜᱼᱟ, "ᱵᱟᱦᱟᱫᱩᱨ ᱫᱟᱫᱟ, ᱟᱹᱵᱤᱱᱟᱜ ᱠᱚᱱᱴᱟᱠᱴ ᱱᱚᱢᱵᱚᱨ ᱮᱢᱚᱜ ᱵᱤᱱ ᱥᱮ᱾" ᱟᱪᱪᱷᱟ, ᱱᱚᱣᱟ ᱛᱮᱞᱟ ᱢᱟ ᱟᱹᱰᱤ ᱫᱷᱟᱣ ᱞᱤᱧ ᱮᱢ ᱠᱟᱜᱼᱟ, ᱠᱚᱱᱴᱟᱠᱴ ᱱᱚᱢᱵᱚᱨ ᱢᱟ ᱱᱚᱝᱠᱟ ᱠᱚᱢᱮᱱᱴ ᱠᱚᱨᱮ ᱢᱟ ᱦᱟᱸᱜ ᱵᱟᱹᱞᱤᱧ ᱮᱢ ᱵᱟᱲᱟ ᱠᱟᱜᱼᱟ, ᱤᱭᱩᱴᱩᱵᱽ ᱠᱚᱨᱮ ᱦᱚᱸ ᱵᱟᱹᱞᱤᱧ ᱞᱟᱹᱭ ᱠᱟᱜᱼᱟ᱾ ᱢᱮᱱᱠᱷᱟᱱ ᱚᱱᱠᱟ ᱠᱤᱪᱷᱩ ᱜᱟᱱ ᱵᱷᱤᱰᱤᱭᱳ ᱠᱚᱞᱤᱧ ᱟᱲᱟᱜ ᱵᱟᱲᱟ ᱠᱟᱜᱼᱟ, ᱚᱱᱟ ᱠᱚᱨᱮ ᱠᱚᱱᱴᱟᱠᱴ ᱱᱚᱢᱵᱚᱨ ᱞᱤᱧ ᱮᱢ ᱠᱟᱜᱼᱟ᱾ ᱛᱚ ᱚᱱᱟ ᱠᱚᱨᱮ ᱠᱷᱚᱡ ᱜᱮ ᱠᱟᱞᱮᱠᱥᱚᱱ ᱛᱟᱵᱚᱱ ᱯᱮ, ᱮᱢ ᱢᱟ ᱦᱩᱭ ᱟᱠᱟᱱ ᱜᱮ᱾ ᱟᱨ ᱱᱚᱝᱠᱟ ᱫᱚ ᱦᱟᱸᱜ ᱵᱟᱹᱞᱤᱧ ᱮᱱᱟᱣᱩᱱᱥᱟ ᱚᱯᱷᱤᱥᱤᱭᱟᱞ ᱠᱚᱱᱴᱟᱠᱴ ᱱᱚᱢᱵᱚᱨ ᱫᱚ᱾ ᱟᱨ ᱪᱮᱫ ᱠᱚ ᱫᱚᱨᱠᱟᱨ ᱯᱟᱲᱟᱜᱼᱟ, ᱟᱯᱮ ᱯᱮ ᱢᱮᱞ ᱫᱟᱲᱮᱭᱟᱜᱼᱟ᱾ ᱟᱨ ᱠᱚᱢᱮᱱᱴ ᱨᱮᱦᱚᱸ ᱯᱮ ᱵᱟᱲᱟᱭ ᱦᱚᱪᱚ ᱫᱟᱲᱮᱭᱟᱞᱤᱧᱟ, ᱚᱱᱟ ᱢᱟ ᱦᱟᱸᱜ ᱢᱮᱱᱟᱜ ᱠᱟᱜ ᱜᱮᱭᱟ᱾ ᱛᱚ ᱥᱟᱱᱟᱢ ᱠᱚ ᱛᱮᱦᱮᱧᱟᱜ ᱵᱷᱤᱰᱤᱭᱳ ᱢᱟ ᱦᱟᱸᱜ ᱟᱹᱰᱤ ᱞᱚᱝ ᱤᱫᱤᱜ ᱠᱟᱱᱟ, ᱚᱱᱟ ᱠᱷᱟᱹᱛᱤᱨ ᱱᱚᱣᱟ ᱵᱷᱤᱰᱤᱭᱳ ᱫᱚ ᱱᱚᱛᱮ ᱨᱮᱜᱮ ᱵᱚᱱ ᱢᱩᱪᱟᱹᱫᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾